ᱦᱳᱭ, ᱦᱳᱭ, ᱤᱧ ᱜᱮ, ᱤᱧ ᱜᱮ᱾ ᱪᱮᱞᱮ ᱱᱟᱣᱟ ᱦᱤᱞᱤ, ᱟᱫᱚ ᱪᱮᱫ ᱥᱮᱞᱯᱷᱤᱢ ᱩᱴᱷᱟᱹᱜ ᱠᱟᱱᱟ ᱵᱟ? ᱱᱚᱛᱮ ᱛᱮ ᱢᱤᱫ ᱫᱷᱟᱣ, ᱱᱚᱛᱮ ᱛᱮ ᱢᱤᱫ ᱫᱷᱟᱣ, ᱱᱚᱛᱮ ᱛᱮ ᱢᱤᱫ ᱫᱷᱟᱣ, ᱱᱚᱛᱮ ᱛᱮ ᱢᱤᱫ ᱫᱷᱟᱣ ᱵᱟ? ᱠᱷᱟᱹᱞᱤ ᱱᱟᱣᱟ ᱵᱟᱹᱦᱩ ᱠᱩᱲᱤ ᱢᱟ ᱱᱚᱜᱼᱚ ᱱᱚᱝᱠᱟ ᱥᱟᱨᱟ ᱜᱷᱟᱹᱲᱤᱡ ᱥᱮᱞᱯᱷᱤ ᱟᱨ ᱥᱮᱞᱯᱷᱤ ᱠᱚ ᱩᱴᱷᱟᱹᱜ᱾ ᱟᱫᱚ ᱪᱮᱫ ᱮᱢ ᱪᱤᱠᱟᱹᱭᱟ? ᱠᱟᱹᱴᱤᱡ ᱤᱧ ᱥᱮᱞᱯᱷᱤ ᱧᱚᱜᱚᱜ ᱠᱟᱱᱟ᱾ ᱦᱳᱭ, ᱦᱳᱭ, ᱥᱚᱡᱽᱵᱟ ᱡᱟᱛᱮ ᱥᱮᱞᱯᱷᱤ ᱯᱮ ᱩᱴᱷᱟᱹᱜ ᱠᱟᱱᱟ, ᱟᱫᱚ ᱯᱷᱮᱥᱵᱩᱠ ᱨᱮᱢ ᱟᱲᱟᱜᱟ ᱥᱮ ᱪᱮᱫ? ᱦᱳᱭ, ᱦᱳᱭ, ᱦᱮᱸ? ᱦᱳᱭ᱾ ᱯᱷᱮᱥᱵᱩᱠ ᱨᱮ ᱵᱟ? ᱦᱳᱭ᱾ ᱤᱧ ᱦᱚᱸ ᱢᱤᱫ ᱫᱤᱱ ᱜᱟᱱ ᱟᱢ ᱥᱟᱞᱟᱜ ᱯᱷᱳᱴᱳ ᱩᱴᱷᱟᱹᱣ ᱠᱟᱛᱮ ᱟᱲᱟᱜ ᱤᱧ ᱢᱮᱥᱮ᱾ ᱥᱟᱹᱨᱤ? ᱦᱳᱭ, ᱯᱷᱮᱥᱵᱩᱠ ᱨᱮ᱾ ᱤᱧ ᱥᱟᱞᱟᱜ ᱯᱷᱳᱴᱳ ᱟᱛᱚ? ᱦᱳᱭ᱾ ᱦᱮᱸ? ᱟᱹᱰᱤ ᱜᱟᱱ ᱤᱧ ᱵᱟᱢ ᱦᱤᱡᱩᱜ ᱠᱟᱱ ᱛᱚ᱾ ᱟᱹᱰᱤ ᱜᱟᱱ ᱢᱚᱱᱮ ᱢᱮᱱᱟᱜᱼᱟ ᱯᱷᱳᱴᱳ ᱵᱟᱠᱷᱨᱟ᱾ ᱥᱟᱹᱨᱤ? ᱢᱟᱱᱮ ᱢᱤᱫᱴᱷᱮᱡ ᱡᱩᱫᱤ ᱞᱟᱝ ᱯᱷᱳᱴᱳᱜᱼᱟ, ᱡᱷᱚᱛᱚ ᱦᱚᱲ ᱠᱚ ᱞᱟᱹᱭᱟ, "ᱤᱧ ᱵᱟᱹᱦᱩ ᱠᱟᱱᱟᱢ ᱟᱢ᱾" ᱯᱩᱨᱟᱹ ᱠᱚ ᱞᱟᱹᱭᱟ, ᱯᱩᱨᱟᱹ ᱞᱟᱝ ᱡᱚᱲ ᱩᱛᱟᱹᱨᱚᱜᱼᱟ᱾ ᱦᱳᱭ᱾ ᱯᱩᱨᱟᱹ ᱞᱟᱝ ᱢᱮᱥᱟᱜᱼᱟ᱾ ᱯᱩᱴᱨᱟᱹ? ᱦᱮᱸ᱾ ᱟᱫᱚ ᱛᱤᱱᱟᱹᱜ ᱫᱚᱨᱠᱟᱨᱮᱢ ᱦᱮᱡ ᱞᱮᱱᱟ ᱥᱮ? ᱫᱚᱨᱠᱟᱨ ᱵᱟ? ᱦᱳᱭ᱾ ᱫᱚᱨᱠᱟᱨ ᱫᱚ ᱟᱢ ᱴᱷᱮᱱ ᱜᱮ᱾ ᱤᱧ ᱴᱷᱮᱱ? ᱟᱢ ᱴᱷᱮᱱ ᱜᱮ᱾ ᱪᱮᱫ ᱫᱚᱨᱠᱟᱨ? ᱟᱹᱰᱤ ᱢᱟᱨᱟᱝ ᱫᱚᱨᱠᱟᱨ᱾ ᱢᱟᱥᱮ ᱞᱟᱹᱭ ᱢᱮ᱾ ᱮ, ᱦᱤᱞᱤ, ᱦᱟᱯᱮ᱾ ᱪᱤᱞᱤ ᱛᱟᱨ ᱠᱚ ᱯᱷᱳᱱ ᱠᱟᱜ? ᱯᱷᱳᱱ ᱠᱮᱜᱼᱟ ᱠᱚ? ᱤᱧᱟᱜ ᱨᱮ, ᱤᱧᱟᱜ᱾ ᱟᱢᱟᱜ ᱨᱮ? ᱮ ᱵᱟᱯ ᱨᱮ, ᱱᱩᱭ ᱜᱟᱛᱮ ᱜᱤᱫᱽᱨᱟᱹ ᱫᱚ ᱱᱤᱭᱟᱹ ᱚᱠᱛᱚ ᱨᱮ ᱪᱮᱫᱟᱜ ᱮ ᱯᱷᱳᱱ ᱠᱮᱜᱼᱟ? ᱪᱮᱫᱟᱜ ᱮ ᱯᱷᱳᱱ ᱠᱮᱜᱼᱟ? ᱦᱟᱯᱮ, ᱱᱟᱥᱮᱱᱟᱜ ᱤᱧ ᱨᱚᱯᱚᱲ ᱠᱟᱱᱟ, ᱦᱮᱸ? ᱱᱚᱰᱮ ᱫᱩᱲᱩᱵ ᱦᱟᱛᱟᱲᱚᱜ ᱢᱮ, ᱦᱮᱸ? ᱱᱟᱥᱮᱱᱟᱜ ᱤᱧ ᱨᱚᱯᱚᱲ ᱠᱟᱱᱟ᱾ ᱦᱮᱞᱳ, ᱞᱩᱱᱫᱽᱨᱩ, ᱪᱮᱫ ᱭᱟᱢ ᱯᱷᱳᱱ ᱠᱮᱜᱼᱟ? ᱥᱟᱞᱟ, ᱴᱷᱤᱠ ᱚᱠᱛᱚ ᱨᱮᱜᱮᱢ ᱰᱤᱥᱴᱟᱵ ᱠᱤᱫᱤᱧᱟ᱾ ᱵᱟᱲᱮ ᱨᱟᱹᱜᱤᱧ ᱵᱩᱡᱷᱟᱹᱣ ᱠᱮᱜᱼᱟ᱾ ᱞᱚᱜᱚᱱ ᱞᱟᱹᱭ ᱢᱮ, ᱞᱟᱹᱭ ᱢᱮ ᱪᱮᱫ? ᱚᱦᱚ, ᱚᱠᱟᱨᱮ ᱢᱤᱱᱟᱹᱧᱟ ᱵᱟ? ᱭᱟ, ᱪᱮᱫ ᱤᱧ ᱢᱮᱛᱟᱢᱟᱭᱟ, ᱤᱧ ᱫᱚ ᱫᱤᱱ ᱦᱤᱞᱳᱜ ᱜᱮᱛᱤᱧ ᱥᱟᱠᱨᱟᱛ᱾ ᱩᱱᱤ ᱡᱮ ᱱᱟᱣᱟ ᱦᱤᱞᱤ ᱵᱟᱝᱟ, ᱱᱟᱣᱟ ᱦᱤᱞᱤ᱾ ᱦᱳᱭ, ᱦᱳᱭ, ᱦᱳᱭ᱾ ᱩᱱᱤ ᱥᱟᱞᱟᱜ ᱜᱤᱧ ᱨᱚᱯᱚᱲ ᱠᱟᱱ ᱛᱟᱦᱮᱸᱫ, ᱟᱢ ᱰᱤᱥᱴᱟᱵ ᱠᱤᱫᱤᱧᱟ᱾ ᱪᱮᱫ ᱠᱟᱛᱷᱟ? ᱚᱨᱡᱮᱱᱴ ᱠᱟᱛᱷᱟ? ᱪᱮᱫ? ᱢᱟᱥᱮ, ᱢᱟᱥᱮ ᱞᱟᱹᱭ ᱢᱮ᱾ ᱪᱮᱫ ᱟᱢ ᱥᱟᱹᱨᱤᱢ ᱞᱟᱹᱭᱮᱫᱼᱟ? ᱱᱟᱣᱟ ᱦᱤᱞᱤ ᱰᱟᱹᱱ ᱧᱚᱜ ᱟᱭ ᱵᱟᱲᱟᱭᱟ? ᱢᱮᱱᱫᱚ ᱩᱱᱤ ᱫᱚ ᱰᱟᱹᱦᱲᱤ ᱠᱟᱱᱟᱭ, ᱰᱟᱹᱱ ᱵᱚᱸᱜᱟᱭ ᱥᱮᱵᱟ ᱠᱟᱫᱮᱭᱟ᱾ ᱪᱮᱫ ᱠᱟᱛᱷᱟᱢ ᱞᱟᱹᱭᱮᱜᱼᱟ? ᱦᱟᱯᱮ, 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 ᱛᱚᱵᱮᱧ ᱠᱟᱹᱴᱤᱭᱮᱜᱼᱟ᱾ ᱟᱹᱰᱤ ᱢᱩᱥᱠᱤᱞ ᱠᱟᱛᱷᱟ ᱜᱮ᱾ ᱱᱟᱣᱟ ᱦᱤᱞᱤ ᱰᱟᱹᱱᱩᱜ ᱮ ᱵᱟᱲᱟᱭᱟ᱾ ᱧᱮᱞ ᱛᱮᱢᱟ ᱵᱟᱭ ᱯᱚᱨᱚᱠᱚᱜ ᱠᱟᱱᱟ᱾ ᱱᱚᱸᱰᱮ ᱠᱷᱚᱱ ᱟᱹᱰᱤ ᱞᱚᱜᱚᱱ ᱪᱟᱞᱟᱣ ᱦᱩᱭᱟᱹᱧᱟ᱾ ᱦᱤᱞᱤ᱾ ᱮ ᱯᱩᱴᱨᱟᱹ, ᱦᱮᱸ᱾ ᱪᱤᱠᱟᱹᱜ ᱠᱟᱱᱟ? ᱦᱤᱞᱤ, ᱟᱢ ᱫᱚ ᱱᱚᱰᱮ ᱫᱚᱢ ᱪᱤᱠᱟᱹᱭᱮᱫᱼᱟ? ᱪᱤᱠᱟᱹᱜ ᱠᱟᱱᱟ? ᱦᱤᱞᱤ, ᱦᱤᱞᱤ, ᱦᱟᱯᱮ, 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 ᱦᱤᱞᱤ, ᱦᱟᱯᱮ, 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 ᱦᱤᱞᱤ, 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 ᱦᱟᱯᱮ, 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 ᱠᱟᱹᱴᱤᱡ, ᱠᱟᱹᱴᱤᱡ ᱥᱟᱺᱜᱤᱧ ᱨᱮ ᱛᱟᱦᱮᱱ ᱢᱮ, ᱦᱤᱞᱤ᱾ ᱠᱟᱹᱴᱤᱡ ᱥᱟᱺᱜᱤᱧ ᱨᱮ ᱛᱟᱦᱮᱱ ᱢᱮ᱾ ᱪᱤᱠᱟᱹᱜ ᱠᱟᱱᱟ? ᱦᱤᱞᱤ, ᱦᱤᱞᱤ, ᱦᱟᱯᱮ, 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 ᱦᱤᱞᱤ, ᱦᱟᱯᱮ᱾ ᱦᱤᱞᱤ, ᱦᱤᱞᱤ, ᱤᱧ ᱫᱚ ᱪᱟᱞᱟᱣ ᱦᱚᱪᱚᱧ ᱢᱮ, ᱤᱧ ᱫᱚ ᱪᱟᱞᱟᱣ ᱦᱚᱪᱚᱧ ᱢᱮ, ᱦᱤᱞᱤ, ᱤᱧ ᱫᱚ ᱪᱟᱞᱟᱣ ᱦᱚᱪᱚᱧ ᱢᱮ᱾ ᱱᱚᱣᱟ ᱫᱚ ᱪᱮᱫ ᱮᱢ ᱪᱤᱠᱟᱹ ᱠᱮᱜᱼᱟ? ᱱᱚᱣᱟ ᱵᱟ, ᱱᱚᱣᱟ ᱫᱚ ᱞᱤᱠᱮᱡᱽ ᱮᱱᱟ, ᱫᱟᱜ ᱞᱤᱠᱮᱡᱽ ᱮᱱᱟ᱾ ᱞᱤᱠᱮᱡᱽ ᱮᱱᱟ? ᱦᱳᱭ, ᱫᱟᱜ ᱞᱤᱠᱮᱡᱽ ᱮᱱᱟ᱾ ᱵᱚᱛᱚᱨ ᱛᱮ᱾ ᱠᱚᱲᱟ ᱦᱚᱯᱚᱱ ᱠᱟᱛᱮ ᱚᱱᱟ ᱵᱚᱛᱚᱨᱚᱜ ᱠᱟᱱᱟ? ᱵᱚᱛᱚᱨ ᱪᱟᱵᱟᱭᱮᱱᱟᱹᱧ᱾ ᱫᱮ ᱪᱟᱞᱟᱣ ᱦᱚᱪᱚᱧ ᱢᱮ᱾ ᱟᱢ ᱢᱟ ᱱᱤᱱᱟᱹᱜ ᱛᱮᱜᱮᱢ ᱱᱚᱝᱠᱟ ᱥᱮ? ᱦᱮᱸ, ᱦᱮᱸ᱾ ᱟᱨ ᱢᱟ ᱵᱟᱹᱠᱤ ᱢᱮᱱᱟᱜᱼᱟ᱾ ᱛᱟᱦᱮᱸ ᱠᱚᱜ, ᱛᱟᱦᱮᱸ ᱠᱚᱜ᱾ ᱦᱮᱸ ᱵᱟᱹᱵᱩ, ᱵᱟᱹᱵᱩ, ᱦᱮᱸ ᱦᱚᱯᱚᱱ ᱵᱟᱹᱵᱩ᱾ ᱟᱭᱳ, ᱪᱮᱫ ᱮᱢ ᱦᱚᱦᱚᱭᱮᱜᱼᱟ ᱥᱮ? ᱪᱮᱫ ᱮᱢ ᱪᱤᱠᱟᱹᱭᱮᱜᱼᱟ ᱚᱱᱟ ᱵᱟᱲᱜᱮ ᱥᱮᱫ ᱨᱮᱫᱚ? ᱦᱮᱸ? ᱪᱮᱫ ᱮᱢ ᱪᱤᱠᱟᱹᱭᱮᱜᱼᱟ ᱚᱱᱟ ᱵᱟᱲᱜᱮ ᱥᱮᱫ ᱨᱮᱫᱚ? ᱪᱮᱫ ᱤᱧ ᱪᱤᱠᱟᱹᱭᱮᱜᱼᱟ? ᱦᱳᱭ, ᱦᱳᱭ᱾ ᱚᱱᱟ ᱫᱟᱨᱮ ᱠᱚᱧ ᱨᱚᱦᱚᱭ ᱧᱚᱜᱮᱜᱼᱟ᱾ ᱫᱩ ᱥᱮ ᱪᱟᱞᱟᱜ ᱢᱮ᱾ ᱦᱮᱸ᱾ ᱵᱩᱞᱩᱝ ᱠᱟᱹᱴᱤᱡ ᱠᱚᱭ ᱟᱹᱜᱩ ᱜᱚᱫ ᱠᱟᱜ ᱢᱮ᱾ ᱵᱩᱞᱩᱝ ᱵᱟ? ᱦᱳᱭ᱾ ᱚᱠᱟ ᱠᱷᱚᱱ? ᱩᱱᱤ ᱠᱟᱞᱟ ᱵᱟᱹᱦᱩ ᱴᱷᱮᱱ ᱠᱷᱚᱱᱟᱜ᱾ ᱚᱸᱰᱮ ᱠᱷᱚᱱ? ᱦᱳᱭ᱾ ᱚᱸᱰᱮᱧ ᱥᱮᱱᱚᱜᱼᱟ? ᱫᱩ ᱥᱮ ᱫᱩ, ᱫᱩ᱾ ᱵᱟᱹᱱᱩᱜ ᱛᱟᱞᱟᱝᱟ, ᱢᱟᱥᱮ ᱪᱮᱫ ᱥᱟᱞᱟᱜ ᱫᱟᱠᱟ ᱞᱟᱝ ᱡᱚᱢᱟ ᱦᱟᱸᱜ ᱛᱮᱦᱮᱧ ᱫᱚ? ᱚᱸᱰᱮ ᱮᱴᱟᱜ ᱠᱷᱚᱱ ᱠᱚᱭ ᱵᱟᱝ ᱜᱟᱱᱚᱜᱼᱟ? ᱩᱱᱤ ᱜᱮ ᱥᱩᱨ ᱧᱚᱜ ᱨᱮ ᱢᱮᱱᱟᱭ ᱫᱚ ᱵᱟᱹᱵᱩ᱾ ᱚᱸᱰᱮ ᱠᱷᱚᱱᱤᱧ ᱠᱚᱭ ᱟᱹᱜᱩᱭᱟ ᱵᱟ? ᱦᱳᱭ, ᱦᱳᱭ, ᱫᱩ ᱥᱮ ᱫᱩ᱾ ᱪᱟᱞᱟᱣ ᱜᱚᱫᱚᱜ ᱛᱟᱞᱟᱝ ᱢᱮ᱾ ᱦᱳᱭ, ᱛᱚᱵᱮᱧ ᱥᱮᱱᱚᱜ ᱠᱟᱱᱟ᱾ ᱤᱧ ᱟᱭᱳ ᱢᱟ ᱵᱩᱞᱩᱝ ᱠᱚᱭ ᱵᱷᱮᱡᱟᱧ ᱠᱟᱱᱟᱭ, ᱢᱮᱱᱠᱷᱟᱱ ᱩᱱᱤ ᱱᱟᱣᱟ ᱦᱤᱞᱤ ᱢᱟ ᱰᱟᱹᱱᱮ ᱵᱟᱰᱟᱭᱟᱭ᱾ ᱥᱮ ᱵᱟᱝ? ᱪᱟᱞᱟᱜ ᱟᱢ ᱪᱤᱠᱟᱹᱛᱮ? ᱪᱟᱞᱟᱜ ᱟᱹᱧ ᱡᱩᱫᱤ, ᱩᱱᱤ ᱡᱚᱴᱟᱣ ᱠᱚᱲᱟ ᱟᱨᱦᱚᱸᱭ ᱞᱟᱹᱭ ᱠᱟᱣᱫᱤᱧᱟᱭ, ᱯᱮ ᱦᱚᱲᱮ ᱡᱚᱢ ᱠᱟᱜ ᱠᱚᱣᱟ, ᱤᱧ ᱢᱮᱥᱟ ᱯᱩᱱ ᱦᱚᱲ᱾ ᱠᱚᱞᱡᱟ ᱠᱚᱭ ᱡᱚᱢ ᱤᱫᱤᱭ ᱛᱤᱧᱟᱹ ᱦᱟᱸᱜ᱾ ᱪᱮᱫ ᱤᱧ ᱪᱤᱠᱟᱹᱭᱟ ᱢᱟᱥᱮ? ᱢᱤᱫᱴᱟᱝ ᱟᱭᱰᱤᱭᱟ᱾ ᱚᱱᱟ ᱠᱚᱞᱡᱟ ᱫᱚᱧ ᱮᱥᱮᱫ ᱛᱤᱧᱟ, ᱮᱥᱮᱫ ᱠᱟᱛᱮ ᱤᱧ ᱥᱮᱱᱚᱜᱼᱟ, ᱤᱱᱟᱹ ᱠᱷᱟᱱ ᱫᱚ ᱵᱟᱭ ᱪᱤᱠᱟᱹ ᱫᱟᱲᱮᱭᱟᱹᱧᱟ᱾ ᱦᱟᱯᱮᱧ ᱪᱟᱞᱟᱣ ᱞᱮᱱ᱾ ᱮ ᱱᱟᱣᱟ ᱦᱤᱞᱤ, ᱱᱟᱣᱟ ᱦᱤᱞᱤ᱾ ᱦᱮᱸ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱫᱚ ᱢᱤᱫᱴᱟᱝ ᱞᱟᱹᱠᱛᱤ ᱨᱤᱧ ᱦᱮᱡ ᱞᱮᱱᱟ᱾ ᱪᱮᱫ ᱞᱟᱹᱠᱛᱤ ᱨᱮ? ᱱᱟᱣᱟ ᱦᱤᱞᱤ, ᱱᱚᱛᱮ ᱠᱷᱚᱱ ᱜᱤᱧ ᱞᱟᱹᱭᱮᱜᱼᱟ, ᱟᱢ ᱫᱚ ᱚᱱᱛᱮ ᱨᱮᱜᱮ ᱛᱟᱦᱮᱸ ᱠᱚᱜ ᱢᱮ, ᱦᱳᱭ᱾ ᱦᱮᱸ᱾ ᱞᱟᱹᱭᱟᱢ ᱠᱟᱹᱱᱟᱹᱧ, ᱦᱮᱸ᱾ ᱮ ᱱᱟᱣᱟ ᱦᱤᱞᱤ, ᱦᱮᱸ᱾ ᱵᱩᱞᱩᱝ ᱛᱤᱧ ᱫᱚᱨᱠᱟᱨ᱾ ᱯᱩᱴᱨᱩ? ᱦᱮᱸ᱾ ᱚᱱᱟ ᱫᱟᱨᱮ ᱠᱚᱨᱮ ᱫᱚ ᱪᱮᱫ ᱮᱢ ᱦᱟᱹᱲᱩᱵ ᱵᱟᱲᱟᱜ ᱠᱟᱱᱟ? ᱮ ᱱᱟᱣᱟ ᱦᱤᱞᱤ, ᱱᱟᱣᱟ ᱦᱤᱞᱤ, ᱟᱞᱚᱢ ᱜᱚᱦᱚᱲ ᱵᱟᱲᱟᱭᱤᱧᱟ, ᱟᱞᱚᱢ ᱜᱚᱦᱚᱲ᱾ ᱵᱩᱞᱩᱝ᱾ ᱪᱤᱠᱟᱹᱜ ᱠᱟᱱᱟ ᱚᱱᱟ ᱫᱟᱨᱮ ᱠᱚᱨᱮ? ᱵᱩᱞᱩᱝ ᱛᱤᱧ ᱫᱚᱨᱠᱟᱨ, ᱟᱢ ᱱᱚᱣᱟ ᱛᱤᱨᱮ ᱤᱢᱟᱹᱧ ᱢᱮ ᱫᱮ᱾ ᱵᱩᱞᱩᱝ? ᱦᱳᱭ᱾ ᱟᱪᱪᱷᱟ, ᱵᱩᱞᱩᱝ ᱤᱧ ᱮᱢᱟᱢᱟ᱾ ᱤᱧ ᱟᱭᱳᱭ ᱵᱷᱮᱡᱟ ᱠᱟᱫᱤᱧᱟ᱾ ᱟᱢ ᱟᱭᱳ? ᱦᱳᱭ᱾ ᱟᱫᱚ ᱵᱩᱞᱩᱝ ᱮᱢ ᱤᱫᱤ ᱜᱮᱭᱟ? ᱦᱳᱭ, ᱤᱫᱤ ᱜᱮ᱾ ᱟᱨ ᱵᱩᱞᱩᱝ ᱮᱢ ᱤᱫᱤᱭᱟ ᱛᱚ? ᱦᱮᱸ᱾ ᱡᱩᱫᱤ ᱤᱧᱟᱹᱜ ᱠᱟᱛᱷᱟᱢ ᱫᱚᱦᱚᱭᱟ, ᱮᱱᱠᱷᱟᱱ ᱵᱩᱞᱩᱝ ᱤᱧ ᱮᱢᱟᱢᱟ᱾ ᱪᱮᱫ ᱠᱟᱛᱷᱟ ᱢᱟᱥᱮ, ᱪᱮᱫ ᱠᱟᱛᱷᱟ ᱠᱚᱧ ᱫᱚᱦᱚᱭᱟ ᱵᱟᱹᱧ ᱫᱚᱦᱚᱭᱟ, ᱦᱟᱱᱟ ᱠᱟᱛᱷᱟ ᱛᱮᱢ ᱟᱞᱚᱢ ᱢᱤᱛᱟᱹᱧᱟ᱾ ᱵᱩᱞᱩᱝ ᱠᱟᱹᱴᱤᱡ ᱫᱮ ᱤᱢᱟᱹᱧ ᱢᱮ ᱦᱤᱞᱤ, ᱵᱩᱞᱩᱝ ᱠᱟᱹᱴᱤᱡ ᱫᱮ᱾ ᱮ ᱵᱩᱛᱨᱩ᱾ ᱦᱮᱸ᱾ ᱤᱧᱟᱹᱜ ᱠᱟᱛᱷᱟ ᱠᱟᱹᱴᱤᱡ ᱟᱸᱡᱚᱢ ᱛᱤᱧ ᱢᱮᱥᱮ᱾ ᱮ ᱦᱤᱞᱤ, ᱮ ᱱᱟᱣᱟ ᱦᱤᱞᱤ, ᱱᱟᱣᱟ ᱦᱤᱞᱤ, ᱟᱢᱟᱜ ᱠᱟᱛᱷᱟ ᱫᱚᱧ ᱟᱸᱡᱚᱢ ᱜᱮᱭᱟ, ᱵᱩᱞᱩᱝ ᱛᱮᱫ ᱤᱢᱟᱹᱧ ᱢᱮ᱾ ᱵᱩᱞᱩᱝ ᱛᱮᱫ, ᱵᱩᱞᱩᱝ ᱛᱮᱫ, ᱵᱩᱞᱩᱝ ᱛᱮᱫ᱾ ᱵᱩᱞᱩᱝ ᱤᱧ ᱮᱢᱟᱢᱟ᱾ ᱦᱳᱭ, ᱦᱳᱭ, ᱦᱳᱭ᱾ ᱤᱧᱟᱹᱜ ᱠᱟᱛᱷᱟ ᱵᱟᱝ ᱟᱸᱡᱚᱢ? ᱪᱮᱫ ᱠᱟᱛᱷᱟ ᱢᱟᱥᱮ ᱞᱚᱜᱚᱱ ᱧᱚᱜ ᱞᱟᱹᱭ ᱢᱮ᱾ ᱠᱟᱛᱷᱟ ᱫᱚ ᱦᱩᱭᱩᱜ ᱠᱟᱱᱟ, ᱦᱮᱸ᱾ ᱟᱢ ᱟᱹᱰᱤ ᱦᱮᱱᱰᱥᱚᱢ ᱠᱚᱲᱟᱢ ᱧᱮᱞᱚᱜ ᱠᱟᱱᱟ᱾ ᱦᱳᱭ, ᱤᱧ ᱫᱚᱧ ᱦᱮᱱᱰᱥᱚᱢ ᱧᱚᱜ ᱜᱮᱭᱟ᱾ ᱫᱩᱞᱟᱹᱲᱤᱭᱟᱹ ᱤᱨᱤᱞ ᱠᱚᱲᱟ ᱛᱤᱧ᱾ ᱟᱫᱚ ᱪᱮᱫ ᱪᱤᱠᱟᱹᱭᱮᱱᱟ? ᱞᱟᱹᱭ ᱢᱮ ᱞᱚᱜᱚᱱ᱾ ᱢᱟᱥᱮ ᱟᱢ ᱚᱱᱟ ᱜᱮᱧᱡᱤ ᱨᱟᱲᱟᱭ ᱢᱮ᱾ ᱱᱚᱣᱟ? ᱦᱳᱭ᱾ ᱤᱥ, ᱪᱮᱫ ᱮᱢ ᱧᱮᱞᱟ, ᱤᱧ ᱫᱚ ᱫᱮᱭᱟ ᱠᱚ ᱠᱷᱚᱠᱨᱚ ᱪᱟᱵᱟ ᱟᱠᱟᱱ ᱛᱤᱧᱟ᱾ ᱟᱹᱰᱤ ᱦᱮᱱᱰᱥᱚᱢ ᱮ ᱧᱮᱞᱚᱜ ᱠᱟᱱᱟ᱾ ᱢᱟᱥᱮ ᱜᱮᱧᱡᱤ ᱨᱟᱲᱟᱭ ᱛᱟᱢ ᱥᱮ᱾ ᱭᱟ, ᱜᱮᱧᱡᱤ ᱨᱟᱲᱟᱭ ᱢᱤᱛᱟᱹᱧ ᱠᱟᱱ ᱫᱚᱭᱟ᱾ ᱱᱩᱭ ᱫᱚ ᱡᱚᱢ ᱩᱛᱟᱹᱨᱤᱧ ᱞᱟᱹᱜᱤᱫ ᱟᱭ ᱪᱮᱫ ᱪᱚᱝ᱾ ᱠᱚᱞᱡᱟ ᱧᱮᱞ ᱥᱟᱱᱟᱭᱮ ᱠᱟᱱᱟ᱾ ᱵᱟᱝ, ᱵᱟᱹᱧ ᱨᱟᱲᱟᱭ ᱜᱮᱭᱟ, ᱡᱚᱢ ᱩᱛᱟᱹᱨᱤᱧᱟᱭ ᱵᱟᱠᱷᱟᱡ᱾ ᱮ ᱱᱟᱣᱟ ᱦᱤᱞᱤ, ᱡᱟᱦᱟᱱᱟᱜ ᱜᱮᱢ ᱞᱟᱹᱭ ᱠᱮᱫ, ᱡᱟᱦᱟᱱᱟᱜ ᱜᱮᱢ ᱞᱟᱹᱭ ᱠᱮᱫ, ᱜᱮᱧᱡᱤ ᱨᱟᱲᱟ ᱟᱞᱚᱢ ᱢᱤᱛᱟᱹᱧᱟ, ᱱᱚᱣᱟ ᱨᱟᱲᱟ ᱟᱞᱚᱢ ᱢᱤᱛᱟᱹᱧᱟ᱾ ᱪᱮᱫ ᱠᱟᱛᱮ ᱤᱧᱟᱹᱜ ᱨᱚᱲ ᱵᱟᱢ ᱟᱸᱡᱚᱢᱟ ᱢᱟᱥᱮ? ᱪᱮᱫ ᱨᱚᱲ? ᱢᱟᱥᱮ ᱞᱟᱹᱭ ᱢᱮ, ᱪᱮᱫ ᱨᱚᱲ? ᱚᱱᱟ ᱜᱮᱧᱡᱤ ᱨᱟᱲᱟᱭ ᱢᱮ᱾ ᱤᱱᱟᱹ ᱠᱷᱟᱱ ᱫᱚ? ᱤᱧᱟᱹᱜ ᱫᱚ ᱦᱚᱲᱢᱚ ᱧᱮᱞ ᱥᱟᱱᱟᱧ ᱠᱟᱱᱟ᱾ ᱤᱥ, ᱞᱟᱹᱭᱟᱫ ᱢᱤᱭᱟᱹᱧ ᱠᱷᱚᱠᱨᱚ ᱪᱟᱵᱟ ᱟᱠᱟᱱ ᱛᱤᱧᱟ ᱫᱮᱭᱟ ᱠᱚ᱾ ᱫᱮᱭᱟ ᱠᱚ ᱠᱷᱚᱠᱨᱚ ᱪᱟᱵᱟ ᱟᱠᱟᱱ ᱛᱤᱧᱟ᱾ ᱨᱟᱲᱟᱭ ᱢᱮ᱾ ᱮ ᱱᱟᱣᱟ ᱦᱤᱞᱤ, ᱵᱩᱞᱩᱝ ᱛᱮᱫ ᱤᱢᱟᱹᱧ ᱢᱮ ᱫᱮ᱾ ᱮ ᱱᱟᱣᱟ ᱦᱤᱞᱤ, ᱱᱟᱣᱟ ᱦᱤᱞᱤ᱾ ᱯᱩᱴᱨᱩ? ᱦᱮᱸ, ᱦᱮᱸ, ᱱᱟᱣᱟ ᱦᱤᱞᱤ, ᱞᱟᱹᱭ ᱢᱮ ᱞᱚᱜᱚᱱ᱾ ᱱᱚᱣᱟ ᱫᱚ ᱪᱮᱫ ᱮᱢ ᱪᱤᱠᱟᱹ ᱟᱠᱟᱱᱟ? ᱪᱮᱫ ᱤᱧ ᱪᱤᱠᱟᱹ ᱠᱟᱜᱼᱟ? ᱡᱟᱦᱟᱱᱟᱜ ᱜᱤᱧ ᱪᱤᱠᱟᱹ ᱠᱮᱫ, ᱚᱱᱟ ᱜᱮᱧᱡᱤ ᱠᱚ ᱤᱢᱟᱹᱧ ᱢᱮ᱾ ᱟᱨ ᱚᱱᱟ ᱵᱩᱞᱩᱝ ᱤᱢᱟᱹᱧ ᱢᱮ ᱫᱮ, ᱤᱧ ᱟᱭᱳᱭ ᱵᱷᱮᱡᱟ ᱠᱟᱹᱫᱤᱧ ᱫᱚ, ᱪᱮᱫᱟᱜ ᱵᱟᱢ ᱵᱩᱡᱷᱟᱹᱣ ᱵᱩᱞᱩᱝ ᱮᱢ ᱤᱫᱤᱭᱟ? ᱦᱮᱸ᱾ ᱱᱚᱣᱟ ᱪᱮᱫ ᱮᱢ ᱪᱤᱠᱟᱹ ᱠᱟᱜᱼᱟ, ᱢᱟ ᱞᱟᱹᱭ ᱢᱮ? ᱪᱮᱫ ᱤᱧ ᱪᱤᱠᱟᱹ ᱠᱟᱜᱼᱟ? ᱵᱟᱢ ᱴᱷᱤᱠᱟᱹ ᱫᱟᱲᱮᱭᱟᱜ ᱠᱟᱱᱟ? ᱠᱚᱞᱡᱟ ᱦᱟᱸᱜ ᱮᱢ ᱜᱚᱦᱚᱲ ᱚᱰᱚᱠ ᱠᱟᱛᱮ ᱮᱢ ᱡᱚᱢ ᱛᱤᱧᱟ᱾ ᱠᱚᱞᱡᱟᱧ ᱡᱚᱢ ᱛᱟᱢᱟ? ᱛᱚᱵᱮ ᱟᱢ ᱯᱟᱨᱟ ᱰᱟᱹᱱᱩᱜ ᱮᱢ ᱵᱟᱲᱟᱭᱟ? ᱩᱱᱤ ᱜᱟᱛᱮ ᱜᱤᱫᱽᱨᱟᱹᱭ ᱞᱟᱹᱭ ᱠᱟᱣᱫᱤᱧᱟ, ᱱᱚᱸᱰᱮ ᱠᱷᱚᱱᱮᱢ ᱜᱚᱦᱚᱲ ᱚᱰᱚᱠ ᱛᱤᱧᱟ, ᱚᱱᱟ ᱠᱷᱟᱹᱛᱤᱨ ᱤᱧ ᱛᱚᱞ ᱮᱥᱮᱫ ᱟᱠᱟᱱᱟ᱾ ᱦᱮᱸ ᱯᱩᱴᱨᱩ? ᱦᱮᱸ᱾ ᱱᱚᱣᱟ ᱠᱟᱛᱷᱟ ᱚᱠᱚᱭ ᱢᱮᱛᱟᱜ ᱢᱮᱭᱟ? ᱤᱧ ᱠᱚᱞᱡᱟ ᱟᱢᱟᱜ ᱤᱧ ᱡᱚᱢᱟ, ᱱᱚᱣᱟ ᱠᱟᱛᱷᱟ ᱚᱠᱚᱭ ᱞᱟᱹᱭ ᱠᱮᱜᱼᱟ? ᱚᱠᱚᱭ ᱞᱟᱹᱭ ᱠᱮᱜᱼᱟ? ᱦᱮᱸ? ᱚᱠᱚᱭ ᱟᱫᱚᱭ ᱞᱟᱹᱭ ᱠᱮᱜᱼᱟ? ᱩᱱᱤ ᱞᱩᱸᱫᱽᱨᱩ᱾ ᱞᱩᱸᱫᱽᱨᱩ? ᱦᱳᱭ᱾ ᱩᱱᱤ ᱴᱚᱴᱚᱨᱟᱜ ᱠᱟᱛᱷᱟ ᱛᱮ ᱟᱢᱮᱢ ᱪᱟᱞᱟᱣ ᱠᱟᱱᱟ? ᱩᱱᱤ ᱵᱤᱫᱷᱩᱣᱟᱹ, ᱩᱱᱤ ᱤᱧ ᱞᱟᱭᱤᱱᱮ ᱢᱟᱱᱟᱧ ᱠᱟᱱᱟ᱾ ᱤᱧ ᱟᱡ ᱥᱟᱞᱟᱜ ᱵᱟᱹᱧ ᱯᱚᱴᱟᱣ ᱠᱟᱱ ᱠᱷᱟᱹᱛᱤᱨ ᱟᱢ ᱚᱱᱠᱟᱭ ᱞᱟᱹᱭ ᱠᱟᱜ ᱢᱮᱭᱟ᱾ ᱟᱢ ᱫᱚ ᱵᱟᱢ ᱵᱟᱲᱟᱭᱟ? ᱥᱟᱹᱨᱤ? ᱵᱟᱝ, ᱵᱟᱝ, ᱤᱧ ᱠᱚᱞᱡᱟ ᱡᱚᱢᱮ ᱞᱮᱠᱟᱧ ᱧᱮᱞᱚᱜ ᱠᱟᱱᱟ, ᱟᱢᱟᱜ ᱠᱚᱞᱡᱟᱧ ᱡᱚᱢᱟ? ᱟᱫᱚ ᱚᱱᱮ ᱠᱚ ᱞᱟᱹᱭᱟ, ᱚᱠᱚᱭ ᱰᱟᱹᱱᱮ ᱵᱟᱲᱟᱭᱟ, ᱩᱱᱤ ᱫᱚ ᱠᱚᱞᱡᱟᱭ ᱡᱚᱢᱟ᱾ ᱚᱱᱟ ᱠᱷᱟᱹᱛᱤᱨᱤᱧ ᱛᱚᱞ ᱮᱥᱮᱫ ᱟᱠᱟᱱᱟ᱾ ᱩᱱᱟᱹᱜ ᱵᱷᱟᱹᱜᱤ ᱪᱟᱱᱥ ᱤᱧ ᱮᱢᱟᱫ ᱢᱮ ᱛᱟᱦᱮᱸᱫ, ᱢᱮᱱᱠᱷᱟᱱ ᱟᱢ ᱫᱚ ᱩᱱᱤ ᱴᱟᱣᱴᱚᱨᱟᱜ ᱠᱟᱛᱷᱟ ᱛᱮ ᱥᱮᱱ ᱠᱟᱛᱮ ᱤᱧᱟᱹᱜ ᱵᱷᱟᱹᱜᱤ ᱢᱚᱲᱮᱢ ᱠᱷᱟᱨᱟᱯ ᱠᱮᱫ ᱛᱤᱧᱟ᱾ ᱦᱤᱞᱤ, ᱥᱟᱹᱨᱤ ᱜᱮ ᱛᱚᱵᱮ ᱠᱚᱞᱡᱟ ᱵᱟᱢ ᱡᱚᱢᱟ? ᱵᱟᱢ ᱡᱚᱢᱟ ᱵᱟ? ᱵᱟᱹᱧ ᱡᱚᱢᱟ᱾ ᱥᱟᱲᱟ, ᱤᱧ ᱜᱮ ᱛᱚᱵᱮ ᱩᱱᱤ, ᱥᱟᱲᱟ, ᱩᱱᱤ ᱫᱩᱞᱟᱹᱲᱮᱫ ᱢᱮ ᱠᱷᱟᱹᱛᱤᱨ ᱩᱱᱤ ᱤᱧ ᱦᱟᱱᱛᱮ ᱱᱟᱛᱮ ᱠᱟᱛᱷᱟ ᱞᱟᱹᱭ ᱠᱟᱛᱮ ᱤᱧ ᱵᱟᱭ ᱦᱮᱡ ᱦᱚᱪᱚᱣᱟᱹᱧ ᱠᱟᱱᱟ᱾ ᱴᱷᱤᱠ ᱜᱮᱭᱟ ᱦᱤᱞᱤ, ᱦᱤᱲᱤᱧ ᱠᱟᱜ ᱢᱮ ᱚᱱᱟ ᱠᱚ᱾ ᱴᱷᱤᱠ ᱜᱮᱭᱟ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱟᱹᱰᱤ ᱱᱟᱯᱟᱭ᱾ ᱴᱷᱤᱠᱟ? ᱪᱮᱫ ᱴᱷᱤᱠᱟ? ᱟᱹᱰᱤ ᱱᱟᱯᱟᱭ ᱱᱟ ᱛᱚᱵᱮ᱾ ᱪᱮᱫ ᱴᱷᱤᱠᱟ? ᱟᱢ ᱪᱮᱫ ᱮᱢ ᱵᱷᱟᱹᱵᱤᱭᱮᱫᱼᱟ? ᱮ ᱦᱤᱞᱤ᱾ ᱟᱢ ᱥᱟᱞᱟᱜ ᱤᱧ ᱨᱚᱲᱟ ᱟᱫᱚ? I love you ᱦᱤᱞᱤ᱾ ᱟᱢᱟᱜ ᱡᱟᱝ ᱛᱮ᱾ I love you. I love you ᱮᱢ ᱥᱮ ᱟᱞᱟᱭ ᱮᱢ? ᱵᱩᱞᱩᱝ ᱵᱟᱢ ᱤᱢᱟᱹᱧ ᱛᱮ? ᱵᱟᱹᱧ ᱮᱢᱟᱢᱟ᱾ ᱪᱟᱞᱟᱜ ᱢᱮ᱾ ᱤᱧᱟᱜ ᱨᱚᱲ ᱵᱟᱢ ᱟᱸᱡᱚᱢ ᱟᱠᱟᱫ, ᱦᱚᱲᱟᱜ ᱠᱟᱛᱷᱟ ᱛᱮᱢ ᱪᱟᱞᱟᱣ ᱟᱠᱟᱱᱟ᱾ ᱛᱤᱥ ᱦᱚᱸ ᱵᱟᱢ ᱦᱮᱡ ᱦᱚᱪᱚ᱾ ᱛᱤᱥ ᱦᱚᱸ ᱟᱞᱚᱢ ᱦᱤᱡᱩᱜᱼᱟ ᱟᱞᱮ ᱚᱲᱟᱜ ᱜᱮ᱾ ᱩᱴᱷᱟᱹᱣ ᱢᱮ ᱞᱚᱜᱚᱱ᱾ ᱤᱧ ᱵᱩᱞᱩᱝ ᱠᱚ ᱪᱮᱫ ᱦᱚᱸ ᱵᱟᱹᱧ ᱮᱢᱟᱢᱟ᱾ ᱪᱟᱞᱟᱜ ᱠᱟᱱᱟᱢ ᱥᱮ ᱪᱤᱠᱟᱹᱢ ᱯᱮᱴᱮᱨ ᱵᱟᱲᱟᱜ ᱠᱟᱱᱟ? ᱦᱮᱸ? ᱪᱤᱠᱟᱹᱢ ᱯᱮᱴᱮᱨ ᱵᱟᱲᱟᱜ ᱠᱟᱱᱟ? ᱮ ᱦᱤᱞᱤ, ᱮ ᱦᱤᱞᱤ, ᱠᱟᱛᱷᱟ ᱟᱸᱡᱚᱢ ᱢᱮ᱾ ᱵᱩᱞᱩᱝ ᱤᱫᱤ ᱠᱟᱱᱟ, ᱵᱩᱞᱩᱝ ᱤᱫᱤ, ᱵᱷᱟᱹᱨᱤ ᱵᱩᱞᱩᱝ ᱤᱫᱤ᱾ ᱤᱧ ᱰᱟᱹᱱᱮ ᱫᱳᱥᱤᱧ ᱠᱟᱱᱟ, ᱤᱧ ᱟᱡᱟᱜ ᱠᱚᱞᱡᱟᱧ ᱡᱚᱢᱟ᱾ ᱪᱮᱫ ᱮ ᱵᱷᱟᱹᱵᱤ ᱠᱮᱜᱼᱟ? ᱫᱟᱹᱲ ᱠᱟᱛᱮ ᱦᱮᱡ ᱜᱚᱫ ᱠᱟᱱᱟ, ᱫᱩᱞᱟᱹᱲ ᱛᱮ ᱢᱤᱛᱟᱹᱧ ᱠᱟᱱᱟ, "ᱦᱤᱞᱤ, ᱫᱮᱥᱮ ᱠᱟᱹᱴᱤᱡ ᱵᱩᱞᱩᱝ᱾"